ᱥᱟᱱᱟᱢ ᱜᱮ ᱡᱚᱦᱟᱨ᱾ ᱛᱚ ᱪᱮᱫ ᱞᱮᱠᱟ ᱢᱮᱱᱟᱜ ᱯᱮᱭᱟ? ᱵᱮᱥ ᱜᱮ ᱢᱮᱱᱟᱜ ᱯᱮᱭᱟ ᱯᱟᱞᱮᱫ? ᱟᱨ ᱞᱟᱹᱭ ᱧᱚᱜ ᱢᱮ, ᱪᱮᱫ ᱮᱢ ᱪᱤᱠᱟᱹ? ᱤᱧ ᱫᱚ ᱠᱟᱹᱴᱤᱡ ᱚᱲᱟᱜ ᱠᱟᱹᱴᱤᱡ ᱡᱚᱜ ᱥᱟᱯᱷᱟ ᱵᱟᱲᱟ ᱧᱚᱜ ᱮᱫ ᱛᱟᱦᱮᱱᱟ, ᱟᱫᱚ ᱦᱚᱨᱚᱵᱚᱨᱚ ᱪᱟᱵᱟ ᱠᱤᱫᱤᱧᱟ᱾ ᱚᱱᱟ ᱜᱮ ᱦᱟᱱᱛᱮ ᱧᱮᱞ ᱞᱟᱹᱜᱤᱫ, ᱫᱮᱞᱟ ᱜᱮ ᱵᱷᱤᱰᱤᱭᱳ ᱞᱟᱝ ᱵᱮᱱᱟᱣᱟ᱾ ᱟᱨ ᱛᱚ ᱢᱤᱫᱴᱤᱡ ᱵᱚᱭᱦᱟᱭ ᱠᱚᱢᱮᱱᱴ ᱟᱠᱟᱫ ᱛᱟᱦᱮᱱ, ᱱᱚᱜᱼᱚᱭ ᱧᱮᱞ ᱯᱮ, ᱥᱟᱠᱤᱨᱟ ᱫᱚ ᱯᱨᱮᱠᱴᱤᱥ ᱦᱚᱪᱚ ᱦᱩᱭᱩᱜ ᱠᱟᱱᱟ ᱥᱮ ᱵᱟᱝ ᱠᱚᱢᱮᱱᱴ ᱟᱠᱟᱫ ᱛᱟᱦᱮᱱ᱾ ᱛᱚ ᱯᱨᱮᱠᱴᱤᱥ ᱦᱚᱪᱚ ᱦᱩᱭᱩᱜ ᱠᱟᱱ ᱜᱮᱭᱟ ᱱᱤᱛᱚᱜ ᱠᱟᱹᱴᱤᱡ, ᱥᱟᱠᱨᱟᱛ ᱢᱟᱲᱟᱝ ᱵᱟᱨᱥᱤᱧ ᱢᱟᱲᱟᱝ ᱨᱮ ᱵᱚᱱᱫᱚ ᱦᱩᱭ ᱠᱟᱱ ᱛᱟᱦᱮᱱ ᱯᱨᱮᱠᱴᱤᱥ᱾ ᱛᱟᱨᱯᱚᱨᱮ ᱱᱤᱛᱚᱜ ᱢᱟ ᱱᱟᱜ ᱵᱷᱟᱸᱰᱟᱱᱚᱜᱼᱟ ᱞᱮ᱾ ᱱᱤᱛᱚᱜ ᱢᱟ ᱵᱟᱭ ᱥᱚᱢᱵᱷᱚᱵᱚᱜᱼᱟ ᱯᱟᱞᱮ᱾ ᱯᱟᱞᱮ, ᱪᱮᱫᱟᱜ ᱦᱳᱭ᱾ ᱥᱮ ᱚᱲᱟᱜ ᱠᱚ ᱥᱟᱯᱷᱟ ᱵᱟᱲᱟ ᱦᱩᱭᱩᱜᱼᱟ ᱥᱮ ᱠᱟᱹᱢᱤ ᱢᱮᱱᱟᱜᱼᱟ, ᱵᱷᱟᱸᱰᱟᱱᱚᱜᱼᱟ ᱞᱮ ᱱᱟᱜ᱾ ᱵᱷᱟᱸᱰᱟᱱᱚᱜᱼᱟ ᱞᱮ, ᱛᱟᱨᱯᱚᱨᱮ ᱵᱟᱯᱞᱟ ᱟᱹᱞᱤᱧᱟᱜ ᱤᱛᱩᱫ ᱥᱤᱸᱫᱩᱨ ᱨᱮᱱᱟᱜ ᱦᱩᱭᱩᱜᱼᱟ᱾ ᱛᱟᱨᱯᱚᱨᱮ ᱤᱱᱟᱹ ᱯᱚᱨᱮ ᱱᱟᱜ ᱦᱩᱭ ᱫᱟᱲᱮᱭᱟᱜᱼᱟ ᱦᱟᱞᱟ, ᱥᱚᱢᱵᱷᱚᱵᱚᱜᱼᱟ᱾ ᱱᱤᱛᱚᱜ ᱦᱩᱲᱩ ᱦᱮᱲᱦᱮᱫ ᱠᱚ ᱵᱟᱹᱠᱤ ᱟᱹᱰᱤ ᱜᱟᱱ ᱢᱮᱱᱟᱜ ᱜᱮᱭᱟ, ᱵᱷᱟᱭ, ᱟᱹᱰᱤ ᱡᱳᱨ ᱠᱟᱴ-ᱠᱩᱴ ᱠᱟᱹᱢᱤ ᱦᱩᱭᱩᱜ ᱞᱟᱹᱜᱤᱫ᱾ ᱟᱨ ᱢᱤᱫ ᱦᱚᱲ ᱵᱚᱭᱦᱟᱭ ᱠᱚᱢᱮᱱᱴ ᱠᱟᱜ, ᱧᱮᱞ ᱫᱟᱲᱮᱭᱟᱜ ᱠᱟᱱᱟ ᱯᱮ, ᱚᱱᱟ ᱠᱮᱢᱮᱨᱟ ᱵᱤᱥᱚᱭ ᱛᱮ, ᱚᱱᱟ ᱪᱮᱫ ᱠᱮᱢᱮᱨᱟ ᱠᱟᱱᱟᱭ ᱞᱟᱹᱭᱮᱫᱼᱟ᱾ ᱛᱚ ᱱᱚᱣᱟ ᱫᱚ ᱦᱩᱭᱩᱜ ᱠᱟᱱᱟ ᱤᱱᱥᱴᱟ 360᱾ ᱯᱨᱚᱯᱚᱨᱤᱧ ᱫᱮᱠᱷᱟᱣ ᱟᱯᱮ ᱠᱟᱱᱟ, ᱧᱮᱞ ᱯᱮ ᱦᱟᱞᱟ᱾ ᱱᱚᱣᱟ ᱚᱪᱚᱜ ᱢᱮᱥᱮ᱾ ᱠᱟᱧᱪᱚᱱ, ᱚᱱᱠᱟ ᱫᱚ ᱟᱞᱚᱢ ᱥᱟᱵᱟ, ᱟᱹᱛᱷᱟᱹᱲᱤ ᱜᱮ ᱢᱤᱫᱴᱤᱡ ᱥᱟᱵᱟ, ᱯᱟᱜᱽᱞᱤ ᱪᱩᱛ᱾ ᱟᱹᱛᱷᱟᱹᱲᱤ ᱫᱚ ᱚᱠᱟᱨᱤᱧ ᱥᱟᱵᱟ? ᱠᱟᱧᱪᱚᱱ ᱜᱞᱟᱥ ᱨᱮ ᱪᱮᱫ ᱮᱢ ᱢᱮᱱᱟ, ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱡᱟᱦᱟᱸ ᱨᱟᱭᱰᱟᱨ ᱦᱚᱲ ᱠᱚ ᱞᱟᱜᱟᱣᱟ, ᱨᱟᱭᱰᱟᱨᱟᱜ ᱵᱟᱭᱤᱠ ᱨᱮ ᱛᱟᱦᱮᱸ ᱠᱚᱜᱼᱟ᱾ ᱚᱱᱟ ᱤᱧ ᱦᱚᱸ ᱟᱹᱰᱤ ᱥᱚᱠ ᱛᱟᱦᱮᱸ ᱞᱮᱱᱟ, ᱥᱚᱠ ᱤᱧ ᱞᱟᱹᱭᱮᱫᱼᱟ, ᱥᱚᱠ ᱛᱟᱦᱮᱸ ᱞᱮᱱᱟ, ᱢᱟᱱᱮ ᱤᱪᱪᱷᱟ ᱛᱟᱦᱮᱸ ᱞᱮᱱᱟ᱾ ᱥᱚᱠ᱾ ᱪᱮᱫ ᱠᱚ ᱨᱚᱲ ᱠᱟᱱᱟ? ᱥᱚᱠ, ᱥᱚᱠ ᱮ᱾ ᱢᱟᱱᱮ ᱤᱪᱪᱷᱟ ᱛᱟᱦᱮᱸ ᱞᱮᱱᱟ ᱨᱟᱭᱰᱟᱨ ᱵᱮᱱᱟᱜ ᱵᱟᱠᱷᱨᱟ ᱛᱮ, ᱵᱟᱴ ᱵᱟᱹᱧ ᱥᱟᱠᱥᱮᱥᱯᱷᱩᱞ ᱫᱟᱲᱮᱭᱟᱜᱼᱟ ᱞᱟᱭᱥᱮᱱᱥ ᱯᱷᱟᱭᱥᱮᱱᱥ ᱠᱚ ᱤᱭᱟᱹᱛᱮ᱾ ᱛᱚ ᱱᱚᱣᱟ ᱠᱮᱢᱮᱨᱟᱧ ᱦᱟᱛᱟᱣ ᱞᱟᱜᱼᱟ᱾ ᱛᱚ ᱧᱮᱞ ᱠᱮᱫ ᱯᱮ, ᱱᱚᱣᱟ ᱤᱱᱥᱴᱟ 360 ᱱᱚᱜᱼᱚᱭ ᱧᱮᱞᱚᱜ ᱠᱟᱱᱟ, X3 ᱠᱟᱱᱟ᱾ ᱛᱚ ᱚᱱᱟ ᱫᱚ ᱯᱩᱨᱟᱹ ᱤᱱᱴᱟᱨ ᱜᱩᱞ, ᱟᱹᱰᱤ ᱠᱷᱟᱛᱟᱨᱱᱟᱠ ᱜᱮ ᱥᱩᱴᱚᱜᱼᱟ᱾ ᱱᱚᱣᱟ ᱨᱮᱱᱟᱜ ᱥᱚᱴ ᱤᱧ ᱫᱮᱠᱷᱟᱣ ᱟᱯᱮᱭᱟ ᱢᱤᱫᱴᱤᱡ ᱠᱟᱱᱟ᱾ ᱟᱫᱚ ᱢᱟ ᱢᱟᱱᱮ ᱵᱮᱥ ᱫᱷᱟᱨᱟᱢ ᱥᱟᱵᱟ, ᱚᱸᱰᱮ ᱫᱚ ᱟᱞᱚᱢ ᱥᱟᱵᱟ, ᱱᱚᱜᱼᱚ ᱱᱚᱣᱟ ᱵᱟᱹᱧ ᱥᱟᱵᱮᱜᱼᱟ ᱤᱧ ᱫᱚ ᱚᱱᱟ ᱚᱱᱠᱟ ᱩᱞᱴᱟᱹ ᱫᱚ ᱟᱞᱚᱢ ᱥᱟᱵᱟ᱾ ᱱᱚᱝᱠᱟ ᱛᱮᱜᱮᱧ ᱚᱰᱚᱠ ᱠᱟᱜᱼᱟ᱾ ᱚᱱᱠᱟ ᱛᱮᱫᱚ ᱵᱟᱢ ᱚᱰᱚᱠ ᱠᱟᱜᱼᱟ᱾ ᱵᱟᱥ᱾ ᱛᱚ ᱴᱷᱤᱠ ᱜᱮᱭᱟ, ᱱᱚᱜᱼᱚ ᱱᱚᱝᱠᱟ ᱜᱮ᱾ ᱟᱨ ᱤᱱᱟᱹ ᱯᱚᱨᱮ ᱦᱚᱸ ᱯᱨᱮᱠᱴᱤᱥ ᱫᱚ ᱪᱟᱞᱟᱣ ᱦᱩᱭᱩᱜ ᱜᱮᱭᱟ, ᱟᱞᱮ ᱦᱚᱸᱞᱮ ᱯᱨᱮᱠᱴᱤᱥᱟ᱾ ᱯᱨᱮᱠᱴᱤᱥ ᱵᱟᱠᱷᱟᱱ ᱵᱟᱹᱧ ᱛᱟᱦᱮᱸ ᱫᱟᱲᱮᱭᱟᱜᱼᱟ ᱯᱩᱨᱟᱹ᱾ ᱛᱚ ᱴᱷᱤᱠ ᱜᱮᱭᱟ, ᱢᱟ ᱛᱚᱵᱮ ᱪᱮᱫ ᱮᱢ ᱞᱟᱹᱭᱟ? ᱢᱟ ᱛᱚᱵᱮ, ᱵᱟᱭ ᱵᱟᱭ᱾ ᱤᱱᱠᱟᱹ ᱜᱮ᱾ ᱟᱫᱚ ᱪᱮᱫ, ᱤᱧ ᱱᱚᱛᱮ ᱠᱟᱹᱢᱤ ᱦᱚᱨᱟ ᱠᱚᱧ ᱧᱮᱞ ᱛᱤᱧᱟ᱾ ᱦᱚᱸ, ᱢᱟ᱾